ᱟᱢ ᱮᱴᱟᱜ ᱠᱚᱲᱟ ᱴᱷᱮᱱ ᱜᱤᱛᱤᱡ ᱮᱢ ᱪᱟᱞᱟᱜᱼᱟ ᱦᱚᱭᱚ ᱨᱮ᱾ ᱱᱤᱡᱮᱨ ᱡᱟᱶᱟᱭ ᱫᱚ ᱟᱞᱚᱢ ᱢᱚᱱᱮᱧᱟ, ᱨᱳᱥᱴᱟᱨ ᱠᱟᱹᱱᱟᱹᱧ ᱵᱟᱲᱟᱭ, ᱮᱥᱴᱤ ᱦᱮᱨᱮᱞ᱾ ᱪᱮᱫ ᱮᱢ ᱢᱚᱱᱮᱭᱮᱫᱟ? ᱢᱩᱨᱢᱩ ᱠᱚᱲᱟ ᱟᱨ ᱮᱥᱴᱤ ᱦᱮᱨᱮᱞ ᱛᱟᱞᱟᱨᱮ ᱛᱟᱯᱟᱢ ᱨᱟᱠᱟᱵ ᱞᱮᱱᱟ, ᱥᱮ ᱮᱥᱴᱤ ᱦᱮᱨᱮᱞ ᱥᱮ ᱴᱨᱮᱱ ᱵᱚᱭ ᱛᱟᱞᱟᱨᱮ ᱡᱟᱦᱟᱸ ᱛᱟᱯᱟᱢ ᱨᱟᱠᱟᱵ ᱞᱮᱱᱟ, ᱥᱮ ᱵᱷᱳᱡᱽᱜᱩᱰᱩ ᱵᱟᱭᱢᱟᱱ ᱠᱚᱲᱟ ᱥᱟᱶᱛᱮ ᱡᱟᱦᱟᱸ ᱮᱥᱴᱤ ᱦᱮᱨᱮᱞᱟᱜ ᱛᱟᱯᱟᱢ ᱦᱩᱭ ᱞᱮᱱᱟ, ᱱᱚᱣᱟ ᱵᱟᱵᱚᱫ ᱛᱮᱜᱮ᱾ ᱦᱮᱸ ᱜᱟᱛᱮ ᱠᱚ, ᱟᱵᱚ ᱵᱚᱱ ᱢᱮᱱᱮᱫ ᱠᱟᱱ ᱛᱟᱦᱮᱱᱟ ᱡᱮ ᱵᱚᱞᱮ ᱮᱥᱴᱤ ᱦᱮᱨᱮᱞ ᱫᱚ ᱫᱚᱥᱟᱨᱤᱡ ᱮ ᱮᱨᱟ ᱡᱚᱝᱟᱜ ᱠᱟᱱᱟ᱾ ᱟᱵᱚ ᱱᱚᱣᱟ ᱠᱟᱛᱷᱟ ᱵᱟᱨ ᱵᱟᱨ ᱛᱮᱵᱚᱱ ᱢᱮᱱᱮᱫ ᱠᱟᱱ ᱛᱟᱦᱮᱱᱟ, ᱢᱮᱱᱠᱷᱟᱱ ᱟᱵᱚ ᱫᱤᱥᱚᱢ ᱦᱚᱲ ᱟᱹᱰᱤ ᱟᱭᱢᱟ ᱜᱟᱱ ᱦᱚᱲ ᱵᱟᱝᱵᱚᱱ ᱯᱟᱹᱛᱭᱟᱹᱣᱟᱜ ᱠᱟᱱ ᱛᱟᱦᱮᱱᱟ ᱱᱚᱣᱟ ᱠᱟᱛᱷᱟ᱾ ᱛᱚᱵᱮ ᱛᱮᱦᱮᱧ ᱯᱨᱚᱢᱟᱱ ᱮᱱᱟ ᱥᱮ ᱯᱩᱨᱟᱹᱣ ᱮᱱᱟ ᱥᱮ ᱵᱩᱡᱷᱟᱹᱣ ᱠᱮᱫᱟ ᱯᱮ ᱡᱮ ᱥᱟᱹᱨᱤᱜᱮ ᱮᱥᱴᱤ ᱦᱮᱨᱮᱞ ᱫᱚ ᱫᱚᱥᱟᱨᱤᱡ ᱮ ᱵᱟᱹᱦᱩ ᱠᱟᱣᱱᱟ᱾ ᱟᱹᱰᱤ ᱛᱮ ᱦᱟᱦᱟᱲᱟ ᱠᱟᱛᱷᱟ ᱠᱟᱱᱟ, ᱟᱹᱰᱤ ᱛᱮ ᱫᱩᱠᱡᱚᱱᱚᱠ ᱠᱟᱛᱷᱟ ᱠᱟᱱᱟ ᱡᱟᱦᱟᱸᱭ ᱯᱟᱹᱦᱤᱞ ᱮᱨᱟ ᱠᱟᱱ ᱛᱟᱭᱟᱭ ᱩᱱᱤ ᱠᱷᱟᱹᱛᱤᱨ ᱛᱮᱫᱚ᱾ ᱞᱟᱦᱟᱨᱮ ᱢᱤᱫᱴᱟᱝ ᱠᱟᱛᱷᱟᱧ ᱞᱟᱹᱭᱟ ᱠᱤ ᱥᱮᱠᱮᱱᱰ ᱤᱧ ᱢᱮᱨᱮᱰ ᱟᱠᱟᱫᱼᱟ, ᱟᱯᱮ ᱯᱟᱹᱛᱭᱟᱹᱜ ᱟᱨ ᱵᱟᱯᱮ ᱯᱟᱹᱛᱭᱟᱹᱜ ᱵᱟᱹᱧ ᱵᱟᱲᱟᱭᱟ᱾ ᱛᱚ ᱚᱱᱟᱛᱮ ᱤᱧᱟᱹᱜ ᱵᱷᱤᱰᱤᱭᱳ ᱠᱚ ᱵᱟᱝ ᱦᱤᱡᱩᱜ ᱠᱟᱱᱟ, ᱦᱮᱸ ᱥᱮ? ᱛᱚ ᱵᱟᱲᱟᱭ ᱜᱮᱭᱟ ᱯᱮ᱾ ᱡᱟᱦᱟᱸ ᱛᱤᱱᱟᱹᱜ ᱡᱟᱦᱟᱸᱭ ᱜᱮ ᱵᱩᱫᱽᱫᱷᱤᱭᱟ, ᱩᱱᱤ ᱩᱱᱟᱹᱜ ᱜᱮ ᱵᱚᱠᱟᱣᱟ᱾ ᱮᱠᱵᱟᱨᱮ ᱢᱤᱞᱟᱹᱣ ᱮᱱᱟ ᱜᱟᱛᱮ᱾ ᱠᱟᱨᱚᱱ ᱟᱯᱮ ᱯᱮ ᱵᱟᱲᱟᱭ ᱜᱮᱭᱟ ᱡᱮ ᱱᱚᱣᱟ ᱡᱟᱦᱟᱸ ᱜᱷᱚᱴᱱᱟ ᱠᱟᱱᱟ, ᱱᱚᱣᱟ ᱡᱟᱦᱟᱸ ᱠᱟᱛᱷᱟ ᱠᱟᱱᱟ, 8-9 ᱢᱟᱹᱦᱱᱟᱹ ᱞᱟᱦᱟᱨᱮ ᱟᱹᱰᱤ ᱠᱟᱡᱟᱠ ᱛᱟᱯᱟᱢ ᱪᱟᱞᱟᱣ ᱞᱮᱱᱟ ᱱᱚᱣᱟ ᱠᱷᱟᱹᱛᱤᱨ ᱛᱮ᱾ ᱟᱨ ᱱᱚᱣᱟ ᱠᱟᱛᱷᱟ ᱡᱟᱦᱟᱸ ᱠᱟᱱᱟ, ᱱᱚᱣᱟ ᱠᱟᱛᱷᱟ ᱫᱟᱯᱟᱞ ᱥᱮᱱᱟᱜ ᱦᱚᱸ ᱟᱹᱰᱤ ᱟᱭᱢᱟ ᱜᱟᱱ ᱭᱩᱴᱩᱵᱟᱨ ᱵᱚᱭᱦᱟ ᱠᱚ ᱪᱮᱥᱴᱟ ᱞᱮᱜᱼᱟ᱾ ᱡᱚᱦᱟᱨ ᱜᱮ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱟ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸᱯᱮ ᱧᱮᱞ ᱞᱮᱱ ᱜᱮᱭᱟ, ᱡᱷᱟᱠᱟᱥ ᱜᱮ ᱢᱮᱱᱟᱹᱧᱟ᱾ ᱛᱚ ᱭᱟᱨ ᱜᱟᱛᱮ ᱠᱚ, ᱡᱟᱦᱟᱸᱭ ᱯᱟᱹᱦᱤᱞ ᱠᱞᱤᱯ ᱨᱮ ᱥᱩᱯᱟᱨᱥᱴᱟᱨ ᱨᱳᱥᱴᱟᱨ ᱵᱚᱱ ᱧᱮᱞ ᱠᱮᱫᱮᱭᱟ, ᱩᱱᱤ ᱫᱚ ᱠᱟᱱᱟᱭ ᱮᱥᱴᱤ ᱦᱮᱨᱮᱞ᱾ ᱦᱮᱸ ᱜᱟᱛᱮ ᱠᱚ, ᱡᱟᱦᱟᱸ ᱞᱮᱠᱟ ᱯᱟᱹᱦᱤᱞ ᱠᱞᱤᱯ ᱨᱮ ᱟᱵᱚ ᱵᱚᱱ ᱧᱮᱞ ᱠᱮᱫᱮᱭᱟ, ᱠᱟᱛᱷᱟᱭ ᱨᱚᱲ ᱮᱫᱟ ᱟᱨ ᱜᱟᱸᱡᱟᱭ ᱯᱷᱩᱠᱟᱹᱣ ᱮᱫᱟ ᱥᱮ ᱵᱤᱲᱤ ᱯᱷᱩᱠᱟᱹᱣ ᱮᱫᱟ, ᱡᱟᱦᱟᱸᱭᱟᱜ ᱵᱚᱦᱚᱜ ᱪᱮᱛᱟᱱ ᱨᱮ ᱵᱩᱨᱩ ᱠᱮᱪᱟᱜ ᱧᱩᱨᱩ ᱟᱠᱟᱱᱟ᱾ ᱴᱷᱤᱠ ᱜᱮᱭᱟ, ᱟᱹᱰᱤ ᱛᱮ ᱦᱟᱦᱟᱲᱟ ᱠᱟᱛᱷᱟ ᱠᱟᱱᱟ ᱱᱚᱣᱟ ᱠᱟᱛᱷᱟ ᱠᱟᱨᱚᱱᱟᱜ ᱛᱮ ᱛᱤᱱᱟᱹᱜ ᱜᱟᱱ ᱥᱳᱥᱟᱞ ᱢᱤᱰᱤᱭᱟ ᱨᱮ ᱛᱟᱯᱟᱢ ᱡᱟᱱᱟᱢ ᱞᱮᱱᱟ ᱟᱨ ᱵᱚᱱ ᱞᱟᱹᱲᱦᱟᱹᱭ ᱞᱮᱱᱟ ᱠᱟᱛᱷᱟ ᱠᱟᱛᱷᱟ ᱛᱮ, ᱟᱯᱮ ᱯᱮ ᱵᱟᱲᱟᱭ ᱜᱮᱭᱟ ᱱᱚᱣᱟ ᱦᱚᱸ᱾ ᱛᱚᱵᱮ ᱛᱮᱦᱮᱧ ᱡᱟᱦᱟᱸ ᱞᱮᱠᱟ ᱵᱟᱲᱟᱭᱚᱜ ᱠᱟᱱᱟ, ᱟᱡ ᱟᱡᱛᱮ ᱥᱟᱵᱤᱛᱚᱜ ᱠᱟᱱᱟ, ᱟᱡ ᱟᱡᱛᱮ ᱞᱟᱹᱭᱚᱜ ᱠᱟᱱᱟ, ᱯᱨᱚᱢᱟᱱᱚᱜ ᱠᱟᱱᱟ, ᱯᱨᱚᱢᱟᱱ ᱥᱮᱞᱮᱫ ᱛᱮᱦᱮᱧ ᱱᱚᱣᱟ ᱵᱷᱤᱰᱤᱭᱳ ᱨᱮᱯᱮ ᱵᱟᱲᱟᱭ ᱫᱟᱲᱮᱭᱟᱜᱼᱟ ᱥᱮ ᱯᱮ ᱵᱩᱡᱷᱟᱹᱣ ᱫᱟᱲᱮᱭᱟᱜᱼᱟ ᱡᱮ ᱵᱚᱞᱮ ᱥᱟᱹᱨᱤᱜᱮ ᱮᱥᱴᱤ ᱦᱮᱨᱮᱞ ᱫᱚ ᱵᱟᱨᱭᱟᱭ ᱵᱟᱹᱦᱩ ᱟᱱᱟ᱾ ᱟᱹᱰᱤ ᱛᱮ ᱨᱟᱹᱥᱠᱟᱹ ᱨᱮᱱᱟᱜ ᱠᱟᱛᱷᱟ ᱠᱟᱱᱟ ᱵᱚᱭᱦᱟ ᱠᱚ, ᱛᱮᱦᱮᱧ ᱵᱷᱚᱡᱽ ᱡᱚᱢ ᱧᱟᱢᱚᱜᱚᱜᱼᱟ᱾ ᱛᱚ ᱚᱱᱟᱛᱤᱧ ᱢᱮᱱᱟ, ᱵᱷᱚᱡᱽ ᱡᱚᱢ ᱞᱟᱹᱜᱤᱫ ᱛᱮ ᱨᱮᱰᱤ ᱨᱮ ᱛᱟᱦᱮᱱ ᱛᱟᱵᱚᱱ ᱯᱮ᱾ ᱚᱠᱟ ᱦᱤᱞᱳᱜ ᱱᱮᱰᱟᱭ ᱫᱟᱭ, ᱚᱠᱟ ᱦᱤᱞᱳᱜ ᱱᱮᱣᱛᱟ ᱜᱤᱨᱟᱹ ᱮᱢᱟ ᱵᱚᱱ ᱠᱟᱱᱟ, ᱚᱱᱟ ᱦᱤᱥᱟᱹᱵ ᱞᱮᱠᱟᱛᱮ ᱱᱟᱦᱟᱜ ᱚᱸᱰᱮ ᱵᱚᱱ ᱪᱟᱞᱟᱜᱼᱟ ᱵᱟᱯᱞᱟ ᱡᱚᱢ, ᱴᱷᱤᱠ ᱜᱮᱭᱟ? ᱛᱚ ᱚᱱᱟᱛᱤᱧ ᱢᱮᱱᱟ, ᱱᱚᱣᱟ ᱵᱷᱤᱰᱤᱭᱳ ᱡᱟᱦᱟᱸ ᱠᱟᱱᱟ ᱢᱩᱪᱟᱹᱫ ᱦᱟᱹᱨᱤᱡ ᱧᱮᱞ ᱛᱟᱵᱚᱱ ᱯᱮ, ᱮᱱᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱮᱥᱴᱤ ᱦᱮᱨᱮᱞ ᱢᱮᱱ ᱥᱩᱯᱟᱨᱥᱴᱟᱨ ᱨᱳᱥᱴᱟᱨ ᱪᱮᱫ ᱪᱮᱫ ᱠᱚᱭ ᱢᱮᱛᱟᱣ ᱟᱠᱟᱫ ᱵᱚᱱᱟ, ᱪᱮᱫ ᱪᱮᱫ ᱠᱚᱭ ᱞᱟᱹᱭ ᱟᱠᱟᱫ ᱵᱚᱱᱟ, ᱥᱟᱱᱟᱢ ᱠᱤᱪᱷᱩ ᱵᱤᱥᱛᱟᱨ ᱵᱷᱟᱵᱮ ᱱᱚᱣᱟ ᱨᱮᱵᱚᱱ ᱵᱩᱡᱷᱟᱹᱣ ᱧᱟᱢ ᱫᱟᱲᱮᱭᱟᱜᱼᱟ ᱡᱮ ᱵᱚᱞᱮ ᱫᱤᱛᱤᱭᱚ ᱵᱟᱹᱦᱩ ᱠᱩᱲᱤ ᱚᱠᱚᱭ ᱠᱟᱱ ᱛᱟᱭᱟᱭ, ᱚᱠᱟ ᱨᱤᱱᱤᱡ ᱠᱟᱱ ᱛᱟᱭᱟᱭ, ᱥᱮ ᱟᱡᱨᱮᱱ ᱯᱟᱹᱦᱤᱞ ᱵᱟᱹᱦᱩ ᱠᱩᱲᱤ ᱡᱟᱦᱟᱸᱭ ᱠᱟᱱᱟᱭ ᱡᱮ ᱚᱠᱟ ᱞᱮᱠᱟᱭ ᱥᱩᱞᱩᱠᱮᱫ ᱠᱟᱱᱟ ᱚᱱᱟ ᱩᱱᱤ ᱥᱟᱶᱛᱮ, ᱥᱟᱱᱟᱢ ᱠᱤᱪᱷᱩ ᱟᱵᱚ ᱵᱤᱥᱛᱟᱨ ᱵᱷᱟᱵᱮ ᱞᱟᱹᱭ ᱠᱟᱜ ᱵᱚᱱᱟ ᱟᱨ ᱵᱚᱱ ᱵᱟᱲᱟᱭ ᱫᱟᱲᱮᱭᱟᱜᱼᱟ ᱱᱚᱣᱟ ᱵᱷᱤᱰᱤᱭᱳ ᱦᱚᱛᱮᱛᱮ᱾ ᱵᱷᱤᱰᱤᱭᱳ ᱢᱟᱫᱽᱫᱷᱚᱢ ᱛᱮ ᱢᱩᱪᱟᱹᱫ ᱦᱟᱹᱨᱤᱡ ᱧᱮᱞ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱜᱟᱛᱮ ᱠᱚ, ᱡᱟᱦᱟᱸ ᱯᱟᱹᱦᱤᱞ ᱠᱞᱤᱯ ᱨᱮ ᱠᱟᱛᱷᱟ ᱯᱮ ᱟᱸᱡᱚᱢ ᱠᱮᱫᱟ, ᱡᱟᱦᱟᱸᱭ ᱟᱵᱚᱨᱮᱱ ᱥᱩᱯᱟᱨᱥᱴᱟᱨ ᱨᱳᱥᱴᱟᱨ ᱮᱥᱴᱤ ᱦᱮᱨᱮᱞ, ᱦᱮᱸ ᱜᱟᱛᱮ ᱠᱚ, ᱩᱱᱤᱭᱟᱜ ᱵᱷᱚᱡᱽ ᱫᱟᱠᱟ ᱡᱚᱢ ᱞᱟᱹᱜᱤᱫ ᱛᱮᱜᱮ ᱨᱮᱰᱤ ᱨᱮ ᱛᱟᱦᱮᱱ ᱛᱟᱵᱚᱱ ᱯᱮ᱾ ᱟᱨ ᱟᱹᱰᱤ ᱟᱭᱢᱟ ᱜᱚᱴᱮᱡ ᱥᱟᱸᱫᱮᱥ ᱱᱚᱣᱟ ᱵᱷᱤᱰᱤᱭᱳ ᱢᱟᱫᱽᱫᱷᱚᱢ ᱛᱮ ᱮᱢᱟᱣ ᱟᱠᱟᱫ ᱵᱚᱱᱟ ᱟᱨ ᱵᱟᱲᱟᱭ ᱦᱚᱪᱚ ᱟᱠᱟᱫ ᱵᱚᱱᱟ᱾ ᱥᱟᱹᱨᱤᱜᱮ ᱟᱹᱰᱤ ᱨᱟᱹᱥᱠᱟᱹ ᱦᱚᱸ ᱵᱩᱡᱷᱟᱹᱜ ᱠᱟᱱᱟ ᱟᱨ ᱫᱩᱠ ᱦᱚᱸ ᱵᱩᱡᱷᱟᱹᱜ ᱠᱟᱱᱟ᱾ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱜᱮ ᱡᱮ ᱟᱵᱚᱨᱮᱱ ᱥᱩᱯᱟᱨᱥᱴᱟᱨ ᱨᱳᱥᱴᱟᱨ ᱡᱟᱦᱟᱸᱭ ᱮᱥ ᱴᱤ ᱦᱮᱨᱮᱞ ᱠᱟᱱᱟᱭ, ᱩᱱᱤ ᱫᱚ ᱫᱚᱥᱟᱨ ᱮ ᱮᱨᱟᱣᱱᱟ, ᱭᱟᱱᱤ ᱠᱤ ᱵᱟᱨᱭᱟ 2 ᱱᱟᱢᱵᱟᱨ ᱨᱮ ᱮᱨᱟᱣᱱᱟ᱾ ᱯᱷᱟᱥᱴ ᱱᱟᱢᱵᱟᱨ ᱨᱮ ᱚᱠᱚᱭ ᱵᱟᱹᱦᱩ ᱠᱩᱲᱤ ᱠᱟᱱ ᱛᱟᱭᱟ, ᱩᱱᱤ ᱫᱚ ᱠᱟᱡᱟᱠ ᱛᱮ ᱨᱟᱜ ᱡᱚᱝᱟᱜ ᱠᱟᱱᱟ ᱟᱨ ᱠᱟᱡᱟᱠ ᱛᱮ ᱩᱱᱤ ᱮᱥ ᱴᱤ ᱦᱮᱨᱮᱞ ᱜᱮ ᱟᱡᱨᱮᱱ ᱯᱟᱹᱦᱤᱞ ᱮᱨᱟᱭ ᱨᱳᱥᱴ ᱮ ᱠᱟᱱᱟ᱾ ᱟᱹᱰᱤ ᱛᱮ ᱦᱟᱦᱟᱲᱟ ᱠᱟᱛᱷᱟ ᱠᱟᱱᱟ ᱟᱨ ᱟᱹᱰᱤ ᱛᱮ ᱫᱩᱠ ᱦᱚᱸ ᱵᱩᱡᱷᱟᱹᱜ ᱠᱟᱱᱟ, ᱨᱟᱹᱥᱠᱟᱹ ᱦᱚᱸ ᱵᱩᱡᱷᱟᱹᱜ ᱠᱟᱱᱟ ᱡᱮ ᱵᱚᱞᱮ ᱵᱷᱚᱡᱽ ᱫᱟᱠᱟ ᱡᱚᱢ ᱧᱟᱢᱚᱜᱼᱟ, ᱦᱮᱸ ᱥᱮ ᱵᱟᱝ? ᱛᱚᱵᱮ ᱱᱚᱣᱟ ᱡᱟᱦᱟᱸ ᱵᱷᱤᱰᱤᱭᱳ ᱠᱞᱤᱯ ᱠᱟᱱᱟ ᱜᱟᱛᱮ ᱠᱚ, ᱱᱚᱣᱟ ᱵᱷᱤᱰᱤᱭᱳ ᱠᱞᱤᱯ ᱨᱮ ᱥᱟᱱᱟᱢ ᱯᱮ ᱵᱩᱡᱷᱟᱹᱣ ᱫᱟᱲᱮᱭᱟᱜᱼᱟ ᱡᱮ ᱵᱚᱞᱮ ᱮᱥ ᱴᱤ ᱦᱮᱨᱮᱞ ᱟᱭᱟᱜ ᱵᱷᱤᱰᱤᱭᱳ ᱢᱟᱫᱽᱫᱷᱚᱢ ᱛᱮ, ᱤᱱᱥᱴᱟᱜᱨᱟᱢ ᱵᱷᱤᱰᱤᱭᱳ ᱢᱟᱫᱽᱫᱷᱚᱢ ᱛᱮ ᱟᱡᱨᱮᱱ ᱯᱟᱹᱦᱤᱞ ᱵᱟᱹᱦᱩ ᱠᱟᱱᱟᱭ ᱡᱟᱦᱟᱸᱭ, ᱩᱱᱤ ᱪᱮᱫ ᱪᱮᱫ ᱠᱚᱭ ᱢᱮᱛᱟᱣ ᱠᱟᱫᱮᱭᱟ, ᱪᱮᱫ ᱪᱮᱫ ᱠᱚ ᱤᱞᱡᱟᱢ ᱮᱞᱤᱜᱮᱥᱚᱱ ᱮ ᱞᱟᱜᱟᱣ ᱠᱟᱣᱫᱮᱭᱟ, ᱟᱯᱮ ᱱᱚᱣᱟ ᱵᱷᱤᱰᱤᱭᱳ ᱢᱟᱫᱽᱫᱷᱚᱢ ᱛᱮᱯᱮ ᱵᱩᱡᱷᱟᱹᱣ ᱫᱟᱲᱮᱭᱟᱜᱼᱟ᱾ ᱛᱚ ᱜᱟᱛᱮ ᱠᱚ, ᱦᱩᱰᱤᱧ ᱫᱷᱟᱨᱟᱛᱮ ᱤᱧᱤᱧ ᱞᱟᱹᱭ ᱟᱯᱮ ᱜᱮ ᱜᱟᱛᱮ ᱠᱚ, ᱮᱥ ᱴᱤ ᱦᱮᱨᱮᱞ ᱵᱚᱭᱦᱟ ᱡᱟᱦᱟᱸᱭ ᱠᱟᱱᱟᱭ, ᱟᱵᱚᱨᱮᱱ ᱥᱩᱯᱟᱨᱥᱴᱟᱨ ᱨᱳᱥᱴᱟᱨ, ᱩᱱᱤᱭᱟᱜ ᱠᱮᱦᱱᱟ, ᱩᱱᱤᱭᱟᱜ ᱠᱟᱛᱷᱟ ᱫᱚ ᱱᱚᱣᱟ ᱠᱟᱱᱟ ᱡᱮ ᱵᱚᱞᱮ ᱟᱡᱨᱮᱱ ᱵᱟᱹᱦᱩ ᱠᱩᱲᱤ ᱫᱚ ᱠᱟᱛᱷᱟᱭ ᱟᱭᱢᱟ ᱦᱚᱲ ᱴᱷᱮᱡ ᱮ ᱡᱟᱶᱟᱭᱚᱜ ᱠᱟᱱᱟ᱾ ᱵᱩᱡᱷᱟᱹᱣ ᱫᱟᱯᱮ? ᱮᱵᱟᱨ ᱟᱡ ᱵᱟᱹᱦᱩ ᱜᱮ ᱱᱚᱣᱟ ᱮᱞᱤᱜᱮᱥᱚᱱ ᱤᱞᱡᱟᱢ ᱮ ᱞᱟᱜᱟᱣᱟᱭ ᱠᱟᱱᱟ, ᱚᱱᱟ ᱠᱷᱟᱹᱛᱤᱨ ᱛᱮ ᱱᱟᱦᱟᱜ ᱫᱚᱥᱟᱨᱤᱡ ᱮ ᱮᱨᱟ ᱡᱚᱝᱟᱜ ᱠᱟᱱᱟ᱾ ᱛᱚᱵᱮ ᱱᱚᱣᱟ ᱫᱚ ᱥᱚᱴᱷᱤᱠ ᱫᱚ ᱵᱟᱝ ᱠᱟᱱᱟ ᱵᱷᱟᱹᱭ, ᱠᱟᱨᱚᱱ ᱪᱮᱫᱟᱜ ᱥᱮ ᱟᱯᱱᱟᱨ ᱡᱟᱦᱟᱸᱭ ᱵᱟᱹᱦᱩ ᱠᱩᱲᱤ ᱠᱟᱱᱟᱭ, ᱵᱟᱹᱦᱩ ᱠᱩᱲᱤ ᱫᱚᱠᱚ ᱵᱟᱹᱦᱩ ᱠᱩᱲᱤ ᱠᱟᱱᱟ, ᱟᱯᱱᱟᱨ ᱵᱟᱹᱦᱩ ᱠᱩᱲᱤ ᱪᱮᱛᱟᱱ ᱛᱮᱫᱚ ᱥᱳᱥᱟᱞ ᱢᱤᱰᱤᱭᱟ ᱛᱟᱞᱟ ᱨᱮᱫᱚ ᱱᱚᱝᱠᱟ ᱤᱞᱡᱟᱢ ᱮᱞᱤᱜᱮᱥᱚᱱ ᱞᱟᱜᱟᱣ ᱫᱚ ᱮᱠᱟᱞ ᱛᱮᱜᱮ ᱵᱟᱝ ᱴᱷᱤᱠᱟ ᱵᱚᱭᱦᱟ᱾ ᱡᱟᱦᱟᱸ ᱞᱮᱠᱟ ᱮᱥ ᱴᱤ ᱦᱮᱨᱮᱞ ᱵᱚᱭᱦᱟ ᱟᱡᱨᱮᱱ ᱵᱟᱹᱦᱩ ᱠᱩᱲᱤ ᱤᱞᱡᱟᱢ ᱮᱞᱤᱜᱮᱥᱚᱱ ᱮ ᱞᱟᱜᱟᱣᱟᱭ ᱠᱟᱱᱟ, ᱱᱚᱣᱟ ᱫᱚ ᱥᱚᱴᱷᱤᱠ ᱫᱚ ᱵᱟᱝ ᱠᱟᱱᱟ᱾ ᱢᱟᱱ ᱤᱡᱽᱡᱚᱛ ᱚᱠᱚᱭᱟᱜ ᱪᱟᱞᱟᱜ ᱠᱟᱱᱟ? ᱟᱭᱟᱜ ᱜᱮ ᱪᱟᱞᱟᱜ ᱠᱟᱱᱟ ᱛᱚ, ᱟᱭᱟᱜ ᱜᱮ ᱰᱩᱵᱩᱡᱚᱜ ᱠᱟᱱᱟ ᱛᱚ᱾ ᱚᱱᱟ ᱠᱟᱛᱷᱟ ᱩᱱ ᱢᱟᱨᱟᱝ ᱢᱟᱨᱟᱝ ᱨᱳᱥᱴᱟᱨ ᱦᱩᱭ ᱠᱟᱛᱮ ᱛᱮᱦᱮᱧ ᱱᱟᱦᱟᱜ ᱱᱚᱣᱟ ᱠᱟᱛᱷᱟ ᱵᱟᱭ ᱴᱷᱤᱠᱟᱹ ᱫᱟᱲᱮᱭᱟᱜ ᱠᱟᱱᱟ ᱥᱮ ᱵᱟᱭ ᱵᱩᱡᱽ ᱫᱟᱲᱮᱭᱟᱜ ᱠᱟᱱᱟ᱾ ᱵᱩᱡᱷᱟᱹᱣ ᱫᱟᱯᱮ? ᱵᱟᱠᱚ ᱢᱮᱱ ᱠᱟᱜᱼᱟ, ᱡᱟᱦᱟᱸ ᱛᱤᱱᱟᱹᱜ ᱡᱟᱦᱟᱸᱭ ᱜᱮ ᱵᱩᱫᱽᱫᱷᱤᱭᱟ, ᱩᱱᱤ ᱩᱱᱟᱹᱜ ᱜᱮᱭ ᱵᱚᱠᱟᱣᱟ᱾ ᱮᱠᱵᱟᱨᱮ ᱢᱤᱞᱟᱹᱣ ᱮᱱᱟ ᱜᱟᱛᱮ᱾ ᱠᱟᱨᱚᱱ ᱟᱯᱮ ᱯᱮ ᱵᱟᱲᱟᱭ ᱜᱮᱭᱟ ᱡᱮ ᱱᱚᱣᱟ ᱡᱟᱦᱟᱸ ᱜᱷᱚᱴᱱᱟ ᱠᱟᱱᱟ, ᱱᱚᱣᱟ ᱡᱟᱦᱟᱸ ᱠᱟᱛᱷᱟ ᱠᱟᱱᱟ, 8-9 ᱢᱟᱹᱦᱱᱟᱹ ᱞᱟᱦᱟᱨᱮ ᱟᱹᱰᱤ ᱠᱟᱡᱟᱠ ᱛᱟᱯᱟᱢ ᱪᱟᱞᱟᱣ ᱞᱮᱱᱟ ᱱᱚᱣᱟ ᱠᱷᱟᱹᱛᱤᱨ ᱛᱮ᱾ ᱟᱨ ᱱᱚᱣᱟ ᱠᱟᱛᱷᱟ ᱡᱟᱦᱟᱸ ᱠᱟᱱᱟ, ᱱᱚᱣᱟ ᱠᱟᱛᱷᱟ ᱫᱟᱯᱟᱞ ᱥᱮᱱᱟᱜ ᱦᱚᱸ ᱟᱹᱰᱤ ᱟᱭᱢᱟ ᱜᱟᱱ ᱤᱭᱩᱴᱩᱵᱟᱨ ᱵᱚᱭᱦᱟ ᱠᱚ ᱪᱮᱥᱴᱟ ᱞᱮᱜᱼᱟ, ᱮᱥ ᱴᱤ ᱦᱮᱨᱮᱞ ᱵᱚᱭᱦᱟ ᱜᱚᱲᱚ ᱠᱚ ᱮᱢᱟᱣᱟᱫᱮ ᱛᱟᱦᱮᱸᱱᱟ ᱱᱚᱣᱟ ᱠᱟᱛᱷᱟ ᱫᱷᱟᱢᱟ ᱪᱟᱯᱟ ᱮᱢ ᱞᱟᱹᱜᱤᱫ᱾ ᱱᱚᱣᱟ ᱠᱟᱱ ᱜᱮᱭᱟ ᱥᱟᱹᱨᱤ ᱠᱟᱛᱷᱟ᱾ ᱛᱚ ᱵᱟᱲᱟᱭᱟᱯᱮ, ᱥᱟᱱᱟᱢ ᱠᱤᱪᱷᱩ ᱯᱮ ᱵᱟᱲᱟᱭᱟ, ᱱᱚᱣᱟ ᱵᱷᱤᱰᱤᱭᱳ ᱨᱮᱯᱮ ᱵᱟᱲᱟᱭ ᱫᱟᱲᱮᱭᱟᱜᱼᱟ ᱡᱮ ᱪᱮᱫ ᱠᱟᱱᱟ ᱜᱷᱚᱴᱱᱟ, ᱪᱮᱫ ᱠᱟᱱᱟ ᱢᱟᱢᱞᱟ᱾ ᱮᱥ ᱴᱤ ᱦᱮᱨᱮᱞ ᱵᱚᱭᱦᱟ ᱟᱡ ᱱᱤᱡᱮᱛᱮ ᱠᱷᱩᱫ ᱮ ᱞᱟᱹᱭ ᱠᱟᱜᱼᱟᱭ ᱟᱨᱮ ᱵᱟᱲᱟᱭ ᱦᱚᱪᱚ ᱠᱟᱜ ᱵᱚᱱᱟ᱾ ᱛᱚ ᱱᱚᱰᱮ ᱯᱨᱩᱵᱷᱚᱜ ᱠᱟᱱᱟ ᱥᱮ ᱯᱨᱚᱢᱟᱱᱚᱜ ᱠᱟᱱᱟ ᱡᱮ ᱵᱚᱞᱮ ᱟᱵᱚ ᱡᱟᱦᱟᱸ ᱵᱚᱱ ᱢᱮᱱ ᱞᱮᱜᱼᱟ ᱥᱮ ᱟᱞᱮ ᱡᱟᱦᱟᱸ ᱞᱮ ᱢᱮᱱ ᱞᱮᱜᱼᱟ, ᱱᱚᱣᱟ ᱠᱟᱱ ᱜᱮᱭᱟ ᱥᱟᱹᱨᱤ᱾ ᱭᱟᱱᱤ ᱠᱤ ᱮᱥ ᱴᱤ ᱦᱮᱨᱮᱞ ᱵᱚᱭᱦᱟ ᱟᱡᱛᱮ ᱠᱟᱹᱵᱩᱞᱚᱜ ᱠᱟᱱᱟ, ᱟᱡᱛᱮ ᱥᱤᱠᱟᱹᱨᱚᱜ ᱠᱟᱱᱟ ᱥᱟᱱᱟᱢ ᱠᱤᱪᱷᱩ ᱡᱮ ᱥᱟᱹᱨᱤᱜᱮ ᱟᱡ ᱫᱚ ᱥᱮᱠᱮᱱᱰ ᱢᱮᱨᱮᱡᱽ ᱮ ᱠᱚᱨᱟᱣ ᱠᱮᱫᱟ, ᱭᱟᱱᱤ ᱠᱤ ᱫᱚᱥᱟᱨᱤᱡ ᱮ ᱮᱨᱟᱣᱱᱟ᱾ ᱱᱚᱣᱟ ᱠᱟᱱ ᱜᱮᱭᱟ ᱥᱟᱹᱨᱤ ᱠᱟᱛᱷᱟ᱾ ᱪᱚᱞᱚ ᱞᱟᱦᱟ ᱥᱮᱫ ᱵᱚᱱ ᱧᱮᱞ ᱞᱮᱛᱟᱭ ᱜᱮ᱾ ᱛᱚ ᱵᱟᱰᱟᱭ ᱜᱮᱭᱟ ᱯᱮ, ᱟᱨ ᱡᱩᱫᱤ ᱱᱟᱜ ᱵᱟᱝ ᱯᱮ ᱵᱟᱲᱟᱭᱟ ᱚᱠᱚᱭ, ᱛᱟᱦᱚᱞᱮ ᱱᱟᱜ ᱵᱟᱲᱟᱭᱟᱯᱮ ᱱᱤᱭᱟᱹ ᱯᱚᱨᱮ, ᱦᱮᱸ ᱥᱮ᱾ ᱚᱱᱟ ᱛᱮᱜᱮ ᱤᱧᱟᱹᱜ ᱵᱷᱤᱰᱤᱭᱳ ᱠᱚ ᱵᱟᱝ ᱦᱤᱡᱩᱜ ᱠᱟᱱᱟ᱾ ᱟᱨ ᱪᱮᱫᱟᱜ ᱵᱟᱝ ᱦᱤᱡᱩᱜ ᱠᱟᱱᱟ, ᱠᱤᱪᱷᱩ ᱯᱨᱚᱵᱞᱮᱢ ᱛᱟᱦᱮᱸ ᱠᱟᱱᱟ᱾ ᱤᱧ ᱢᱚᱱᱮ ᱞᱮᱜᱼᱟ ᱠᱤ ᱱᱚᱣᱟ ᱠᱚ ᱠᱟᱛᱷᱟ ᱫᱟᱯᱟᱞ ᱨᱤᱧ ᱫᱚᱦᱚᱭᱟ, ᱠᱤᱱᱛᱩ ᱤᱧ ᱡᱟᱦᱟᱸᱭ ᱛᱮ ᱯᱷᱟᱥᱴ ᱣᱟᱭᱤᱯ ᱢᱮᱱᱟᱭᱟ, ᱛᱚ ᱩᱱᱤ ᱤᱧᱮ ᱫᱷᱚᱢᱠᱟᱣ ᱤᱧ ᱠᱟᱱᱟ, ᱵᱩᱡᱷᱟᱹᱣ ᱥᱮ᱾ ᱢᱟᱱᱮ ᱵᱷᱩᱞ ᱟᱭᱟᱜ, ᱠᱟᱱᱰᱚ ᱟᱭᱟᱜ, ᱥᱤᱠᱷᱟᱹᱣ ᱟᱹᱫᱤᱧᱟᱭ ᱟᱡ, ᱴᱷᱤᱠ ᱜᱮᱭᱟ᱾ ᱛᱚ ᱩᱱᱤ ᱤᱧ ᱟᱨᱦᱚᱸ ᱱᱤᱛᱚᱜ ᱢᱤᱛᱟᱹᱧ ᱠᱟᱱᱟ ᱡᱮ ᱟᱢᱟᱜ ᱚᱲᱟᱜ ᱟᱢ ᱵᱟᱹᱧ ᱦᱮᱡ ᱦᱚᱪᱚ ᱟᱢᱟ᱾ ᱧᱮᱞ ᱯᱮ, ᱤᱧ ᱫᱚ ᱯᱩᱡᱟ ᱞᱟᱦᱟ ᱨᱤᱧ ᱦᱮᱡ ᱟᱠᱟᱱᱟ, ᱦᱮᱸ ᱥᱮ᱾ ᱛᱚ ᱤᱧ ᱮᱢᱚᱱ ᱵᱷᱟᱵᱽᱛᱮ ᱢᱟᱱᱮ ᱩᱰᱩᱠ ᱨᱮᱱᱟᱜ ᱪᱮᱥᱴᱟ ᱠᱟᱫᱟ ᱥᱮ ᱚᱱᱟ ᱚᱲᱟᱜ ᱠᱷᱚᱱ, ᱢᱟᱱᱮ ᱥᱟᱡᱮᱥᱴ ᱠᱟᱛᱮ ᱟᱫᱚ ᱪᱮᱫ ᱞᱮᱠᱟ, ᱴᱷᱤᱠ ᱜᱮᱭᱟ᱾ ᱡᱮᱦᱮᱛᱩ ᱵᱷᱩᱞ ᱛᱟᱭ ᱟᱭᱟᱜ, ᱤᱧ ᱯᱷᱟᱥᱴ ᱣᱟᱭᱤᱯᱟᱜ ᱵᱷᱩᱞ ᱛᱟᱭ, ᱛᱚ ᱤᱧ ᱢᱟᱱᱮ ᱤᱧ ᱠᱷᱟᱨᱟᱯᱮ ᱥᱟᱵᱤᱛ ᱠᱤᱫᱤᱧᱟ ᱟᱨᱠᱤ ᱟᱞᱮ ᱚᱲᱟᱜ ᱦᱚᱲ ᱴᱷᱮᱱ, ᱤᱧ ᱢᱟ ᱴᱷᱮᱱ, ᱟᱞᱮ ᱚᱲᱟᱜ ᱦᱚᱲ ᱴᱷᱮᱱ, ᱤᱧ ᱫᱟᱫᱟ ᱛᱟᱠᱚ ᱴᱷᱮᱱ, ᱟᱞᱮ ᱵᱟᱹᱦᱩ ᱛᱟᱠᱚ ᱴᱷᱮᱱ, ᱴᱷᱤᱠ ᱜᱮᱭᱟ᱾ ᱤᱧ ᱠᱷᱟᱨᱟᱯ ᱜᱮ, ᱤᱧ ᱢᱚᱱᱮ ᱞᱮᱫᱟᱹᱧ ᱠᱤ ᱱᱚᱣᱟ ᱠᱚ ᱠᱟᱛᱷᱟ ᱤᱧ ᱩᱠᱩ ᱠᱟᱛᱮᱧ ᱫᱚᱦᱚᱭᱟ, ᱪᱮᱫᱟᱜ ᱥᱮ ᱤᱧ ᱢᱟ ᱮᱢᱱᱤ ᱛᱤᱧ ᱠᱷᱟᱨᱟᱯ ᱜᱮᱭᱟ᱾ ᱛᱚ ᱤᱧ ᱵᱟᱹᱦᱩ ᱨᱮᱦᱚᱸ ᱥᱚᱱᱢᱟᱱᱮ ᱧᱟᱢ ᱦᱚᱪᱚᱱᱟ ᱟᱨᱠᱤ, ᱡᱟᱦᱟᱸᱭ ᱯᱷᱟᱥᱴ ᱣᱟᱭᱤᱯ ᱢᱮᱱᱟᱭᱟ, ᱡᱮᱦᱮᱛᱩ ᱜᱤᱫᱽᱨᱟᱹ ᱯᱤᱫᱽᱨᱟᱹ ᱢᱮᱱᱟᱜ ᱠᱤᱱᱟ, ᱦᱮᱸ ᱥᱮ, ᱟᱨ ᱤᱧ ᱢᱟ ᱠᱷᱟᱨᱟᱯ ᱜᱤᱭᱟᱹᱧ, ᱠᱷᱟᱨᱟᱯ ᱠᱚ ᱥᱟᱡᱟᱣ ᱟᱠᱟᱫᱤᱧᱟ, ᱴᱷᱤᱠ ᱜᱮᱭᱟ, ᱱᱟᱯᱟᱭ ᱠᱟᱛᱷᱟ᱾ ᱛᱚ ᱱᱚᱣᱟ ᱠᱚ ᱠᱟᱛᱷᱟ ᱤᱧ ᱫᱚ ᱵᱟᱝ ᱦᱟᱨᱴ ᱥᱟᱱᱟ ᱞᱤᱫᱤᱧᱟ, ᱱᱚᱣᱟ ᱠᱚ ᱠᱟᱛᱷᱟ ᱥᱳᱥᱟᱞ ᱢᱤᱰᱤᱭᱟ ᱨᱮ ᱵᱟᱝ ᱟᱹᱜᱩ ᱥᱟᱱᱟ ᱞᱤᱫᱤᱧᱟ, ᱴᱷᱤᱠ ᱜᱮᱭᱟ᱾ ᱱᱤᱛᱚᱜ ᱱᱚᱜᱼᱚᱭ ᱧᱮᱞ ᱢᱮ, ᱵᱚᱦᱚᱜ ᱮᱢ ᱜᱟᱹᱲᱢᱟᱨᱟᱣ ᱠᱮᱫ ᱛᱤᱧᱟᱹ, ᱱᱤᱛᱚᱜ ᱟᱹᱜᱩ ᱛᱤᱧ ᱵᱟᱫᱽᱫᱷᱚᱭᱮᱱᱟ, ᱪᱮᱫᱟᱜ ᱥᱮ ST ᱦᱮᱨᱮᱞ ᱠᱟᱹᱱᱟᱹᱧ ᱢᱟᱲᱟᱝ, ᱴᱷᱤᱠᱟᱹ ᱫᱚᱦᱚ ᱠᱟᱜ ᱟᱢ᱾ ᱛᱚ ᱱᱚᱣᱟ ᱠᱚ ᱠᱟᱛᱷᱟ ᱤᱧ ᱫᱟᱫᱟ ᱦᱚᱸ ᱵᱟᱭ ᱵᱟᱲᱟᱭ ᱛᱟᱦᱮᱸᱫ, ᱤᱧ ᱟᱭᱳ ᱦᱚᱸ ᱵᱟᱭ ᱵᱟᱲᱟᱭ ᱛᱟᱦᱮᱸᱫ, ᱚᱠᱚᱭ ᱦᱚᱸ ᱵᱟᱠᱚ ᱵᱟᱲᱟᱭ ᱛᱟᱦᱮᱸᱫ᱾ ᱛᱚ ᱱᱚᱣᱟ ᱠᱚ ᱠᱟᱛᱷᱟ ᱱᱤᱛᱚᱜ ᱵᱟᱰᱟᱭ ᱧᱟᱢᱟ ᱡᱮ ᱟᱢ ᱫᱚ ᱢᱤᱫᱴᱟᱝ ᱠᱷᱟᱱᱠᱤ ᱨᱟᱺᱰᱤ ᱢᱟᱜᱤ ᱠᱟᱱᱟᱢ᱾ ᱛᱚ ᱚᱱᱟ ᱞᱟᱹᱜᱤᱫ ᱛᱮ ᱟᱢ ᱢᱤᱫᱴᱟᱝ ᱠᱟᱛᱷᱟᱧ ᱞᱟᱹᱭ ᱫᱚᱦᱚᱣᱟᱢ ᱠᱟᱱᱟ, ᱟᱢ ᱡᱩᱫᱤ ᱡᱟᱶᱟᱭ ᱛᱟᱦᱮᱱ ᱛᱩᱞᱩᱡ ᱟᱨ ᱢᱤᱫᱴᱤᱡ ᱠᱚᱲᱟ ᱥᱟᱞᱟᱜ ᱜᱤᱛᱤᱡ ᱨᱮᱱᱟᱜ ᱥᱮ ᱜᱷᱟᱯᱟᱜᱷᱟᱯ ᱨᱮᱱᱟᱜ ᱥᱚᱠ ᱮᱢ ᱫᱚᱦᱚᱭᱟ, ᱧᱮᱞ ᱢᱮ ᱵᱟᱝᱟ, ᱱᱤᱛᱚᱜ ᱫᱚ ᱟᱢ ᱡᱟᱶᱟᱭ ᱫᱚ ᱵᱟᱝ, ᱱᱤᱛᱚᱜ ᱫᱚ ᱢᱟᱱᱮ ᱨᱳᱥᱴᱟᱨ ᱠᱟᱹᱱᱟᱹᱧ, ᱰᱮᱠᱤᱧ ᱢᱟᱨ ᱛᱟᱢᱟ, ᱵᱩᱡᱷᱟᱹᱣ ᱥᱮ? ᱛᱚ ᱡᱟᱶᱟᱭ ᱛᱟᱦᱮᱱ ᱛᱩᱞᱩᱡ ᱡᱩᱫᱤ ᱮᱴᱟᱜ ᱠᱚᱲᱟ ᱥᱟᱞᱟᱜ ᱜᱤᱛᱤᱡ ᱨᱮᱱᱟᱜ ᱥᱚᱠ ᱮᱢ ᱫᱚᱦᱚᱭᱟ, ᱛᱟᱦᱚᱞᱮ ᱟᱢ ᱪᱮᱛᱟᱱ ᱫᱚ ᱪᱮᱫ ᱵᱤᱥᱥᱟᱹᱥᱮᱜᱼᱟ? ᱤᱧ ᱢᱟᱲᱟᱝ ᱪᱮᱫᱟᱜ ᱟᱨ ᱢᱤᱫᱴᱟᱝ ᱵᱟᱹᱧ ᱵᱟᱯᱞᱟ ᱫᱟᱲᱮᱭᱟᱜᱼᱟ? ᱦᱮᱸ, ᱪᱮᱫ ᱮᱢ ᱢᱚᱱᱮᱭᱟ? ᱜᱤᱫᱽᱨᱟᱹ ᱯᱤᱫᱽᱨᱟᱹ ᱤᱧ ᱨᱮᱱ ᱠᱟᱱᱟ ᱠᱤᱱ, ᱤᱧ ᱢᱟᱱᱟᱣ ᱵᱟᱛᱟᱣ ᱮᱫᱟ, ᱠᱤᱱᱛᱩ ᱟᱢ ᱪᱮᱫ ᱮᱢ ᱢᱚᱱᱮᱭᱮᱫᱟ ᱡᱮ ᱜᱤᱫᱽᱨᱟᱹ ᱯᱤᱫᱽᱨᱟᱹ ᱞᱟᱹᱜᱤᱫ ᱢᱟᱥᱮ ᱠᱮ ᱢᱟᱥᱮ ᱱᱩᱱᱟᱹᱝ ᱴᱟᱠᱟ ᱫᱚᱨᱠᱟᱨ ᱛᱤᱧ, ᱜᱤᱫᱽᱨᱟᱹ ᱞᱟᱹᱜᱤᱫ ᱤᱧ ᱮᱢᱚᱜ ᱠᱟᱱᱟ, ᱜᱤᱫᱽᱨᱟᱹ ᱞᱟᱹᱜᱤᱫ ᱤᱧ ᱮᱢᱚᱜᱼᱟ, ᱟᱨ ᱟᱢ ᱤᱧᱟᱹᱜ ᱯᱩᱭᱥᱟᱹ ᱛᱮ ᱮᱴᱟᱜ ᱠᱚᱲᱟ ᱴᱷᱮᱱ ᱢᱟᱨᱟᱣ ᱥᱚᱵᱚᱜ ᱮᱢ ᱪᱟᱞᱟᱜᱼᱟ, ᱪᱮᱫᱟᱜ ᱤᱧ ᱮᱢᱟᱢᱟ ᱯᱩᱭᱥᱟᱹ? ᱦᱮᱸ? ᱟᱨ ᱪᱮᱫ ᱮᱢ ᱞᱟᱹᱭᱫᱟ, ᱫᱷᱚᱢᱠᱟᱣᱤᱧ ᱠᱟᱱᱟᱢ, ᱯᱩᱭᱥᱟᱹ ᱱᱩᱱᱟᱹᱝ ᱮᱢ ᱢᱮ᱾ ᱜᱤᱫᱽᱨᱟᱹ ᱞᱟᱹᱜᱤᱫ ᱫᱚᱧ ᱮᱢᱚᱜᱼᱟ, ᱟᱢ ᱞᱟᱹᱜᱤᱫ ᱫᱚ ᱪᱮᱫᱟᱜ ᱤᱧ ᱮᱢᱚᱜᱼᱟ? ᱡᱟᱦᱟᱸᱭ ᱴᱷᱮᱱ ᱫᱷᱟᱲᱟᱢ ᱟᱲᱟᱜ ᱛᱟᱢᱟ, ᱰᱮᱠᱮᱢ ᱟᱲᱟᱜ ᱛᱟᱢᱟ, ᱩᱱᱤ ᱠᱚᱲᱟ ᱵᱟᱭ ᱮᱢᱟᱢ ᱠᱟᱱᱟ? ᱢᱤᱫᱴᱤᱡ ᱪᱮᱫᱟᱜ 17ᱴᱤᱧ ᱵᱟᱯᱞᱟᱜᱼᱟ᱾ ᱡᱟᱦᱟᱸᱭ ᱡᱩᱫᱤ ᱤᱧ ᱥᱟᱞᱟᱜ ᱫᱷᱳᱠᱟᱭᱟ, ᱡᱟᱦᱟᱸᱭ ᱢᱟᱹᱭᱡᱩ ᱤᱧ ᱥᱟᱞᱟᱜ ᱫᱷᱳᱠᱟᱭᱟ, ᱢᱤᱫᱴᱤᱡ ᱫᱚ ᱵᱟᱝ, 17ᱴᱤᱧ ᱵᱟᱯᱞᱟᱜᱼᱟ᱾ ᱪᱮᱫ ᱮᱢ ᱪᱤᱠᱟᱹᱭ ᱛᱤᱧᱟ, ᱪᱤᱠᱟᱹᱭ ᱛᱤᱧ ᱢᱮ ᱵᱟᱝ, ᱥᱚᱡᱷᱮ ᱠᱟᱛᱷᱟ᱾ ᱵᱩᱞ ᱠᱟᱛᱮ ᱫᱚ ᱵᱟᱝ᱾ ᱫᱮᱭᱟ ᱯᱩᱸᱜᱤ ᱫᱷᱚᱨᱟᱣ ᱢᱮ᱾ ᱱᱚᱣᱟ ᱠᱚᱫᱚ ᱥᱚᱛᱤ ᱛᱤᱧ ᱞᱟᱹᱭᱫᱟ, ᱵᱩᱡᱷᱟᱹᱣ ᱥᱮ? ᱟᱨ ᱢᱤᱫᱴᱟᱝ ᱠᱟᱛᱷᱟ, ᱫᱩᱠ ᱠᱚᱥᱴᱚ ᱥᱮ ᱜᱤᱫᱽᱨᱟᱹᱧ ᱩᱭᱦᱟᱹᱨ ᱠᱤᱱ ᱛᱮ ᱛᱮᱦᱮᱧ ᱫᱷᱟᱹᱵᱤᱡ ᱠᱚᱢ ᱵᱮᱥᱤ ᱡᱟᱦᱟᱸ ᱛᱤᱱᱟᱹᱜ ᱴᱟᱠᱟ ᱤᱧᱤᱧ ᱵᱷᱮᱡᱟᱭᱟ, ᱵᱟᱠᱷᱟᱱ ᱟᱢ ᱩᱭᱦᱟᱹᱨ ᱛᱮᱫᱚ ᱵᱟᱝ᱾ ᱟᱨ ᱧᱮᱞ ᱢᱮ, ᱜᱤᱫᱽᱨᱟᱹ ᱠᱷᱟᱹᱛᱤᱨ ᱛᱮ ᱥᱮ 10,000, 5,000 ᱪᱮᱫᱟᱜ? ᱟᱢᱟᱜ ᱰᱤᱢᱟᱱᱰ 5,000 ᱛᱟᱢ ᱛᱚ, ᱡᱮ ᱢᱟᱥᱮ ᱢᱟᱥᱮ 5,000 ᱮᱢᱚᱜ ᱢᱮ, ᱦᱮᱸ ᱥᱮ? ᱛᱚ ᱮᱢ, 5,000 ᱫᱚ ᱪᱮᱫᱟᱜ? ᱤᱧ ᱡᱟᱦᱟᱸ ᱛᱤᱱᱟᱹᱜ ᱴᱟᱠᱟᱧ ᱠᱟᱢᱟᱣᱟ ᱥᱮ ᱠᱳᱢᱯᱟᱱᱤ ᱠᱷᱚᱱ, ᱤᱧᱟᱹᱜ ᱡᱟᱦᱟᱸ ᱥᱩᱯᱟᱨᱵᱷᱟᱭᱡᱟᱨ ᱡᱚᱵ ᱠᱷᱚᱱ, ᱛᱚ ᱡᱷᱚᱛᱚ ᱴᱟᱠᱟ ᱜᱤᱫᱽᱨᱟᱹ ᱠᱷᱟᱹᱛᱤᱨ ᱛᱮᱧ ᱮᱢᱚᱜᱼᱟ, ᱠᱤᱱᱛᱩ ᱟᱢ ᱢᱟᱜᱤ ᱠᱷᱟᱹᱛᱤᱨ ᱫᱚ ᱵᱟᱹᱧ ᱮᱢᱚᱜᱼᱟ᱾ ᱱᱚᱣᱟ ᱫᱚ ᱟᱞᱚᱢ ᱟᱥᱟᱜᱼᱟ᱾ ᱪᱮᱫᱟᱜ ᱵᱟᱲᱟᱭᱟᱢ? ᱛᱚ ᱜᱟᱛᱮ ᱠᱚ, ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱯᱷᱩᱴᱮᱡᱽ ᱛᱟᱦᱮᱸ ᱠᱟᱱᱟ, ᱟᱯᱮ ᱯᱮ ᱧᱮᱞ ᱪᱩᱠᱟᱹᱣ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫᱟ᱾ ᱱᱚᱣᱟ ᱡᱟᱦᱟᱸ ᱠᱟᱛᱷᱟ ᱠᱟᱱᱟ, ᱱᱚᱣᱟ ᱠᱟᱛᱷᱟ ᱱᱤᱭᱮᱛᱮ ᱥᱳᱥᱟᱞ ᱢᱤᱰᱤᱭᱟ ᱛᱟᱞᱟᱨᱮ ᱱᱚᱝᱠᱟ ᱛᱟᱯᱟᱢ ᱥᱨᱤᱥᱴᱤ ᱞᱮᱱᱟ, ᱱᱚᱝᱠᱟ ᱠᱟᱹᱯᱷᱟᱹᱨᱤᱭᱟᱹ ᱮᱛᱚᱦᱚᱵ ᱞᱮᱱᱟ, ᱟᱯᱮ ᱯᱟᱹᱦᱤᱞ ᱵᱷᱤᱰᱤᱭᱳ ᱠᱚᱨᱮ ᱯᱮ ᱧᱮᱞ ᱠᱟᱜ ᱜᱮᱭᱟ᱾ ᱡᱮ ᱢᱤᱫ 8-9 ᱢᱟᱹᱦᱱᱟᱹ ᱞᱟᱦᱟᱨᱮ ᱡᱟᱦᱟᱸ ᱛᱟᱯᱟᱢ ᱢᱩᱨᱢᱩ ᱠᱚᱲᱟ ᱟᱨ ᱮᱥᱴᱤ ᱦᱮᱨᱮᱞ ᱛᱟᱞᱟᱨᱮ ᱛᱟᱯᱟᱢ ᱨᱟᱠᱟᱵ ᱞᱮᱱᱟ, ᱥᱮ ᱮᱥᱴᱤ ᱦᱮᱨᱮᱞ ᱥᱮ ᱴᱨᱮᱱ ᱵᱚᱭ ᱛᱟᱞᱟᱨᱮ ᱡᱟᱦᱟᱸ ᱛᱟᱯᱟᱢ ᱨᱟᱠᱟᱵ ᱞᱮᱱᱟ, ᱥᱮ ᱵᱷᱳᱡᱽᱜᱩᱰᱩ ᱵᱟᱭᱢᱟᱱ ᱠᱚᱲᱟ ᱥᱟᱶᱛᱮ ᱡᱟᱦᱟᱸ ᱮᱥᱴᱤ ᱦᱮᱨᱮᱞᱟᱜ ᱛᱟᱯᱟᱢ ᱦᱩᱭ ᱞᱮᱱᱟ, ᱱᱚᱣᱟ ᱵᱟᱵᱚᱫ ᱛᱮᱜᱮ᱾ ᱦᱮᱸ ᱜᱟᱛᱮ ᱠᱚ, ᱟᱵᱚ ᱵᱚᱱ ᱢᱮᱱᱮᱫ ᱠᱟᱱ ᱛᱟᱦᱮᱱᱟ ᱡᱮ ᱵᱚᱞᱮ ᱮᱥᱴᱤ ᱦᱮᱨᱮᱞ ᱫᱚ ᱫᱚᱥᱟᱨᱤᱡ ᱮ ᱮᱨᱟ ᱡᱚᱝᱟᱜ ᱠᱟᱱᱟ᱾ ᱟᱵᱚ ᱱᱚᱣᱟ ᱠᱟᱛᱷᱟ ᱵᱟᱨ ᱵᱟᱨ ᱛᱮᱵᱚᱱ ᱢᱮᱱᱮᱫ ᱠᱟᱱ ᱛᱟᱦᱮᱱᱟ, ᱢᱮᱱᱠᱷᱟᱱ ᱟᱵᱚ ᱫᱤᱥᱚᱢ ᱦᱚᱲ ᱟᱹᱰᱤ ᱟᱭᱢᱟ ᱜᱟᱱ ᱦᱚᱲ ᱵᱟᱝᱵᱚᱱ ᱯᱟᱹᱛᱭᱟᱹᱣᱟᱜ ᱠᱟᱱ ᱛᱟᱦᱮᱱᱟ ᱱᱚᱣᱟ ᱠᱟᱛᱷᱟ᱾ ᱛᱚᱵᱮ ᱛᱮᱦᱮᱧ ᱯᱨᱚᱢᱟᱱ ᱮᱱᱟ ᱥᱮ ᱯᱩᱨᱟᱹᱣ ᱮᱱᱟ ᱥᱮ ᱵᱩᱡᱷᱟᱹᱣ ᱠᱮᱫᱟ ᱯᱮ ᱡᱮ ᱥᱟᱹᱨᱤᱜᱮ ᱮᱥᱴᱤ ᱦᱮᱨᱮᱞ ᱫᱚ ᱫᱚᱥᱟᱨᱤᱡ ᱮ ᱵᱟᱹᱦᱩ ᱠᱟᱣᱱᱟ᱾ ᱟᱹᱰᱤ ᱛᱮ ᱦᱟᱦᱟᱲᱟ ᱠᱟᱛᱷᱟ ᱠᱟᱱᱟ, ᱟᱹᱰᱤ ᱛᱮ ᱫᱩᱠᱡᱚᱱᱚᱠ ᱠᱟᱛᱷᱟ ᱠᱟᱱᱟ, ᱡᱟᱦᱟᱸᱭ ᱯᱟᱹᱦᱤᱞ ᱮᱨᱟ ᱠᱟᱱ ᱛᱟᱭᱟᱭ ᱩᱱᱤ ᱠᱷᱟᱹᱛᱤᱨ ᱛᱮᱫᱚ᱾ ᱵᱩᱡᱷᱟᱹᱣ ᱠᱮᱫᱟ ᱯᱮ? ᱛᱚᱵᱮ ᱟᱡ ᱟᱡ ᱛᱮᱜᱮ ᱱᱟᱦᱟᱜ ᱛᱮᱦᱮᱧ ᱮᱥᱴᱤ ᱦᱮᱨᱮᱞ ᱮ ᱯᱨᱚᱢᱟᱱᱮᱫ ᱠᱟᱱᱟ, ᱯᱨᱩᱯᱷ ᱮ ᱮᱢᱮᱫ ᱠᱟᱱᱟ ᱡᱮ ᱥᱟᱹᱨᱤᱜᱮ ᱩᱱᱤ ᱫᱚ ᱫᱚᱥᱟᱨᱤᱡ ᱮ ᱮᱨᱟᱣ ᱠᱟᱣᱱᱟ, ᱩᱱᱤ ᱫᱚ ᱮᱨᱟ ᱛᱟᱦᱮᱱ ᱛᱩᱞᱩᱡ ᱦᱚᱸ ᱮᱨᱟᱣ ᱠᱟᱣᱱᱟ᱾ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ, ᱫᱩᱠ ᱨᱮᱱᱟᱜ ᱦᱚᱸ ᱠᱟᱛᱷᱟ ᱠᱟᱱ ᱜᱮᱭᱟ᱾ ᱛᱚᱵᱮ ᱚᱱᱟᱜᱤᱧ ᱢᱮᱱᱟ, ᱟᱵᱚ ᱵᱷᱚᱡᱽ ᱫᱟᱠᱟ ᱡᱚᱢ ᱞᱟᱹᱜᱤᱫ ᱛᱮ ᱨᱮᱰᱤ ᱛᱟᱦᱮᱱ ᱛᱟᱵᱚᱱ ᱯᱮ᱾ ᱚᱵᱚᱥᱥᱳᱭ ᱱᱤᱦᱟᱹᱛᱤ ᱟᱵᱚ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱵᱟᱲᱟᱭ ᱦᱚᱪᱚ ᱵᱚᱱᱟ, ᱜᱤᱨᱟᱹ ᱥᱟᱸᱫᱮᱥ ᱮ ᱮᱢᱟ ᱵᱚᱱᱟ᱾ ᱚᱵᱚᱥᱥᱳᱭ ᱚᱱᱟ ᱡᱟᱭᱜᱟ ᱨᱮᱵᱚᱱ ᱥᱮᱴᱮᱨᱚᱜᱼᱟ᱾ ᱟᱵᱚ ᱦᱚᱸ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱤᱱᱛᱮᱡᱟᱨ ᱨᱮ ᱛᱟᱦᱮᱱ ᱛᱟᱵᱚᱱ ᱯᱮ᱾ ᱱᱮᱠᱥᱴ ᱵᱷᱤᱰᱤᱭᱳ ᱦᱚᱛᱮᱛᱮ ᱩᱱᱤ ᱚᱵᱚᱥᱥᱳᱭ ᱵᱟᱲᱟᱭ ᱦᱚᱪᱚ ᱵᱚᱱᱟ᱾ ᱱᱚᱣᱟ ᱵᱷᱤᱰᱤᱭᱳ ᱡᱟᱦᱟᱸ ᱠᱟᱱᱟ ᱚᱠᱟ ᱞᱮᱠᱟ ᱯᱮ ᱟᱹᱭᱠᱟᱹᱣ ᱠᱮᱫᱟ, ᱟᱯᱮ ᱠᱚᱢᱮᱱᱴ ᱢᱟᱫᱽᱫᱷᱚᱢ ᱛᱮ ᱚᱵᱚᱥᱥᱳᱭ ᱱᱤᱦᱟᱹᱛᱤ ᱯᱮ ᱞᱟᱹᱭ ᱛᱟᱵᱚᱱᱟ᱾ ᱮᱱᱠᱷᱟᱱ ᱠᱚᱢᱮᱱᱴ ᱦᱤᱥᱟᱹᱵ ᱞᱮᱠᱟ ᱛᱮᱜᱮ ᱨᱤᱯᱞᱟᱭ ᱱᱟᱦᱟᱜ ᱤᱧ ᱮᱢᱟ ᱯᱮᱭᱟ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾